ᱟᱹᱰᱤ ᱠᱚᱲᱟ ᱯᱷᱤᱞᱢ ᱵᱷᱟᱭᱟ᱾ ᱦᱳᱭ᱾ ᱥᱟᱣᱩᱛᱷ ᱯᱷᱤᱞᱢ ᱫᱚ ᱢᱟᱱᱟᱣ ᱦᱩᱭᱩᱜᱼᱟ᱾ ᱯᱩᱨᱟᱹ ᱟᱹᱰᱤ ᱠᱚᱲᱟ ᱯᱷᱟᱭᱤᱴ ᱵᱷᱟᱭᱟ᱾ ᱦᱤᱨᱳᱭᱤᱱ ᱠᱚ ᱯᱩᱨᱟᱹ ᱡᱷᱟᱠᱟᱥ ᱡᱷᱟᱠᱟᱥ᱾ ᱡᱷᱟᱠᱟᱥ᱾ ᱥᱟᱹᱨᱤ ᱥᱮ ᱵᱟᱝᱟ? ᱦᱳᱭ, ᱥᱟᱹᱨᱤ᱾ ᱴᱷᱤᱠ, ᱴᱷᱤᱠ᱾ ᱵᱩᱡᱷᱟᱹᱣ ᱠᱮᱜᱼᱟᱢ ᱵᱟᱝᱨᱟ? ᱭᱟ, ᱱᱚᱝᱠᱟ ᱡᱷᱟᱠᱟᱥ ᱦᱤᱨᱳᱭᱤᱱ ᱢᱤᱫᱴᱟᱝ, ᱤᱧᱤᱧ ᱨᱚᱯᱚᱲ ᱠᱟᱱ ᱛᱟᱦᱮᱸᱫ ᱫᱚ, ᱩᱭᱦᱟᱹᱨ ᱠᱟᱜᱼᱟ, ᱢᱤᱫᱴᱟᱝ ᱠᱩᱲᱤ ᱥᱟᱞᱟᱜ᱾ ᱦᱟᱱᱮ ᱤᱴᱟᱹᱦᱟᱹᱨᱤ ᱥᱯᱚᱴ ᱨᱮ᱾ ᱦᱳᱭ, ᱦᱳᱭ, ᱦᱳᱭ᱾ ᱦᱳᱭ᱾ ᱚᱱᱮ ᱡᱮ ᱱᱚᱢᱵᱚᱨᱤᱧ ᱮᱢᱟᱫᱮ ᱛᱟᱦᱮᱸᱫ, ᱦᱳᱭ᱾ ᱤᱱᱟᱹ ᱯᱚᱨᱮ ᱠᱤᱪᱷᱩ ᱫᱤᱱ ᱞᱤᱧ ᱨᱚᱯᱚᱲ ᱵᱟᱲᱟᱭᱮᱱᱟ᱾ ᱦᱳᱭ᱾ ᱟᱭ ᱞᱚᱵᱷ ᱭᱩ ᱦᱚᱸᱧ ᱢᱮᱛᱟ ᱫᱮᱭᱟ, ᱵᱩᱡᱷᱟᱹᱣ? I love you. ᱟᱹᱰᱤ ᱦᱚᱸ, ᱟᱹᱰᱤ ᱫᱤᱱ ᱞᱤᱧ ᱨᱚᱯᱚᱲᱮᱱᱟ ᱵᱮᱥ ᱜᱮ᱾ ᱦᱳᱭ᱾ ᱛᱮᱦᱮᱧ ᱜᱟᱯᱟ ᱦᱮᱸ᱾ ᱩᱱᱤᱭᱟᱜ ᱯᱷᱳᱱ ᱵᱤᱡᱤ ᱫᱮᱠᱷᱟᱭᱮᱫᱼᱟᱭ᱾ ᱵᱤᱡᱤ᱾ ᱨᱤᱥᱤᱵᱷ ᱜᱮ ᱵᱟᱭ ᱨᱤᱥᱤᱵᱷ ᱮᱫᱼᱟ, ᱵᱩᱡᱷᱟᱹᱣ? ᱤᱧ ᱢᱟᱱᱮ ᱯᱩᱨᱟᱹ ᱠᱚᱱᱯᱷᱤᱭᱩᱡᱽ ᱨᱮ ᱦᱤᱱᱟᱹᱧᱟ᱾ ᱩᱱᱤ ᱟᱨ ᱚᱠᱚᱭ ᱠᱚᱲᱟ ᱥᱟᱞᱟᱜ ᱮ ᱨᱚᱯᱚᱲ ᱠᱟᱱᱟᱭ ᱥᱮ ᱪᱮᱫ, ᱥᱮ ᱮᱴᱟᱜ ᱞᱚᱵᱷᱟᱨ ᱮ ᱧᱟᱢ ᱠᱮᱫ ᱠᱚᱣᱟᱭ, ᱟᱹᱰᱤ ᱴᱮᱱᱥᱚᱱ, ᱵᱩᱡᱷᱟᱹᱣ? ᱟᱢ ᱚᱲᱟᱜ ᱮᱢ ᱧᱮᱞ ᱠᱟᱜ ᱛᱮ? ᱵᱟᱢ ᱧᱮᱞ ᱠᱟᱜᱼᱟ? ᱤᱧ ᱦᱤᱞᱳᱜ ᱤᱧ ᱢᱮᱛᱟᱢ ᱠᱟᱱᱟ, ᱚᱲᱟᱜ ᱠᱩᱞᱤ ᱢᱮ, ᱟᱢ ᱦᱚᱸ ᱵᱟᱢ ᱠᱩᱞᱤ ᱞᱮᱫᱮ᱾ ᱟᱢ ᱥᱟᱲᱟ ᱵᱟᱝᱨᱟ ᱛᱷᱟᱯᱟ ᱢᱤᱭᱟᱹᱧ ᱦᱟᱸᱜ, ᱫᱟᱹᱲ ᱦᱚᱨᱮᱢ ᱟᱫᱟ᱾ ᱟᱢ ᱠᱟᱹᱴᱤᱡ ᱴᱷᱤᱠ ᱥᱟᱺᱦᱤᱡ ᱜᱮ ᱵᱟᱢ ᱠᱟᱹᱢᱤᱭᱮᱫᱼᱟ᱾ ᱤᱧ ᱪᱟᱞᱟᱜ ᱟᱫᱚ ᱵᱟᱹᱧ ᱟᱥᱮᱱ ᱢᱮᱭᱟ᱾ ᱟᱢ ᱫᱤᱱ ᱜᱩᱴᱠᱟᱹᱧ ᱮᱢᱟᱢ ᱠᱟᱱᱟ, ᱡᱚᱢᱟᱜ ᱤᱧ ᱮᱢᱟᱢ ᱠᱟᱱᱟ, ᱮᱱᱛᱮ ᱨᱮᱦᱚᱸ ᱭᱟ ᱴᱷᱤᱠᱟᱜ ᱜᱮ ᱵᱟᱢ ᱠᱟᱹᱢᱤ ᱫᱟᱲᱮᱭᱟᱜ ᱠᱟᱱᱟ᱾ ᱪᱤᱞᱤ ᱦᱚᱲ ᱠᱟᱱᱟᱢ, ᱟᱹᱰᱤ ᱨᱟᱹᱜᱤ ᱜᱤᱧ ᱧᱮᱞᱮᱫ ᱢᱮᱭᱟ, ᱵᱩᱡᱷᱟᱹᱣ᱾ ᱡᱟᱦᱟᱸ ᱠᱟᱱ ᱜᱮ ᱧᱮᱞ ᱦᱩᱭᱩᱜᱼᱟ, ᱛᱮᱦᱮᱧ ᱟᱨ ᱢᱤᱫ ᱫᱷᱟᱣ ᱤᱧ ᱯᱷᱳᱱᱟ, ᱵᱩᱡᱷᱟᱹᱣ᱾ ᱦᱳᱭ᱾ ᱡᱩᱫᱤ ᱦᱟᱸᱜ ᱵᱟᱭ ᱨᱤᱥᱤᱵᱷ ᱞᱮ, ᱟᱠᱚ ᱚᱲᱟᱜ ᱛᱟᱱᱟᱜ ᱞᱟᱝ ᱪᱟᱞᱟᱜᱼᱟ, ᱠᱩᱞᱤ ᱠᱩᱞᱤ ᱛᱮᱞᱟᱝ ᱪᱟᱞᱟᱜᱼᱟ, ᱵᱩᱡᱷᱟᱹᱣ ᱥᱮ? ᱦᱟᱹᱱᱤ ᱫᱟᱫᱟ, ᱫᱟᱫᱟ᱾ ᱮ ᱦᱮ, ᱦᱳᱭᱟ, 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 ᱦᱳᱭᱟ᱾ ᱭᱟ, ᱩᱱᱤ ᱠᱩᱲᱤ ᱵᱟ? ᱦᱮᱸ᱾ ᱚᱠᱚᱭ ᱠᱩᱲᱤ ᱠᱟᱱᱟᱭ ᱭᱟ? ᱦᱟᱹᱱᱤ ᱦᱳᱭ, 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 ᱴᱷᱤᱠ, ᱴᱷᱤᱠ, ᱴᱷᱤᱠ᱾ ᱱᱩᱭ ᱜᱮ ᱥᱯᱚᱴ ᱨᱮᱞᱟᱝ ᱧᱮᱞ ᱞᱮᱫᱮᱭᱟ, ᱵᱟᱥᱮ? ᱦᱳᱭ᱾ ᱱᱩᱭ ᱥᱟᱞᱟᱜ ᱜᱤᱧ ᱨᱚᱯᱚᱲ ᱠᱟᱱ ᱛᱟᱦᱮᱸᱫ ᱥᱮ? ᱦᱳᱭ, ᱦᱳᱭ, ᱦᱳᱭ᱾ ᱟᱹᱰᱤ ᱥᱟᱺᱜᱤᱧ ᱧᱚᱜ ᱨᱮ ᱦᱮᱱᱟᱭᱟ, ᱦᱟᱯᱮ ᱥᱩᱨ ᱧᱚᱜ ᱮ ᱦᱮᱡ ᱞᱮᱱ ᱜᱮ᱾ ᱟᱡ ᱢᱟ ᱚᱠᱚᱭ ᱠᱚᱲᱟ ᱥᱟᱞᱟᱜ ᱪᱚᱝ ᱮ ᱦᱤᱡᱩᱜ ᱠᱟᱱᱟᱭ᱾ ᱦᱳᱭ᱾ ᱚᱠᱚᱭ ᱯᱟᱞᱮ ᱱᱟᱣᱟ ᱞᱚᱵᱷᱚᱨ ᱛᱟᱭ ᱯᱟᱞᱮ, ᱦᱮᱸ? ᱱᱟᱣᱟ, ᱱᱟᱣᱟ᱾ ᱟᱨ ᱡᱟᱦᱟᱸ ᱠᱚᱜ ᱜᱮ ᱱᱚᱝᱠᱟ ᱛᱮ ᱦᱟᱸᱜ ᱠᱤᱱ ᱦᱤᱡᱩᱜᱼᱟ᱾ ᱦᱳᱭ᱾ ᱱᱚᱸᱰᱮ ᱠᱷᱚᱡ ᱞᱟᱝ ᱦᱚᱦᱚᱣᱟᱭᱟ᱾ ᱦᱳᱭ᱾ ᱦᱚᱦᱚᱣᱟᱭᱟ, ᱩᱱᱤ ᱠᱚᱲᱟ ᱞᱟᱝ ᱠᱩᱞᱤᱭᱟ ᱚᱠᱚᱭ ᱠᱟᱱᱟᱢ? ᱦᱳᱭ᱾ ᱟᱨ ᱱᱩᱭ ᱥᱟᱞᱟᱜ ᱪᱤᱠᱟᱹᱛᱮᱢ ᱪᱤᱱᱦᱟᱹᱯ ᱮᱱᱟ? ᱦᱳᱭ᱾ ᱡᱩᱫᱤ ᱦᱟᱱᱛᱮ ᱱᱟᱛᱮ ᱞᱟᱹᱭ ᱠᱷᱟᱱ ᱯᱩᱨᱟᱹ ᱞᱟᱝ ᱯᱷᱟᱭᱤᱴ ᱮᱭᱟ᱾ ᱯᱷᱟᱭᱤᱴ᱾ ᱥᱮ ᱵᱟᱝᱟ? ᱯᱩᱨᱟᱹ ᱞᱟᱝ ᱯᱷᱟᱭᱤᱴ ᱮᱭᱟ᱾ ᱦᱳᱭ᱾ ᱩᱱᱤ ᱦᱤᱡᱩᱜ ᱠᱷᱟᱱ ᱫᱚ ᱯᱩᱨᱟᱹ ᱞᱟᱝ ᱢᱟᱰᱮᱭᱟ ᱦᱟᱸᱜ᱾ ᱦᱳᱭ᱾ ᱦᱩᱭᱱᱟ? ᱦᱩᱸ᱾ ᱱᱚᱸᱰᱮ ᱞᱟᱝ ᱫᱩᱲᱩᱵ ᱠᱚᱜᱼᱟ, ᱦᱮᱸ? ᱦᱳᱭ᱾ ᱥᱩᱨ ᱠᱤᱱ ᱥᱮᱴᱮᱨ ᱞᱮᱱ ᱜᱮ᱾ ᱵᱩᱡᱷᱟᱹᱣ? ᱦᱳᱭ᱾ ᱭᱟ, ᱦᱮᱡ ᱞᱮᱱ ᱜᱮᱠᱤᱱ, ᱥᱩᱨ ᱠᱤᱱ ᱦᱮᱡ ᱤᱫᱤᱜ ᱠᱟᱱᱟ᱾ ᱚᱸᱰᱮ ᱦᱮᱡ ᱠᱟᱛᱮ ᱦᱟᱸᱜ ᱞᱟᱝ ᱴᱤᱭᱩᱥᱚᱱ ᱠᱤᱱᱟ᱾ ᱯᱩᱨᱟᱹ ᱴᱤᱭᱩᱥᱚᱱ᱾ ᱦᱮᱸ? ᱦᱳᱭ᱾ ᱦᱤᱡᱩᱜ ᱠᱟᱱᱟ ᱠᱤᱱ᱾ ᱮ, ᱦᱮᱡ ᱞᱮᱱ, ᱦᱮᱡ ᱞᱮᱱ ᱵᱤᱱ, ᱦᱮᱡ ᱞᱮᱱ᱾ ᱦᱮᱡ ᱞᱮᱱ ᱵᱤᱱ᱾ ᱪᱮᱫ ᱪᱤᱠᱟᱹᱭᱮᱱᱟ? ᱪᱮᱫ ᱪᱤᱠᱟᱹᱭᱮᱱᱟ? ᱞᱟᱹᱭᱮᱫᱼᱟ ᱞᱤᱧ ᱦᱟᱯᱮ ᱥᱮ, ᱪᱮᱫᱟᱜ ᱵᱤᱱ ᱚᱥᱛᱷᱤᱨᱚᱜ ᱠᱟᱱᱟ ᱥᱮ ᱵᱟᱝᱟ? ᱞᱟᱹᱭᱮᱫᱼᱟ ᱞᱤᱧ ᱦᱟᱸᱜ᱾ ᱟᱪᱪᱷᱟ, ᱟᱢ ᱜᱩᱸᱰᱨᱤ ᱠᱟᱱᱟᱢ ᱥᱮ? ᱦᱳᱭ᱾ ᱟᱢ ᱜᱩᱸᱰᱨᱤ ᱠᱟᱱᱟᱢ? ᱤᱧ ᱵᱟᱢ ᱧᱮᱞ ᱴᱷᱤᱠᱟᱹᱧ ᱠᱟᱱᱟ, ᱚᱠᱚᱭ ᱠᱟᱹᱱᱟᱹᱧ? ᱟᱢ? ᱦᱳᱭ᱾ ᱱᱟᱥᱮ ᱱᱟᱥᱮᱧ ᱴᱷᱤᱠᱟᱹᱭᱮᱫ ᱢᱮᱭᱟ᱾ ᱱᱟᱥᱮ ᱱᱟᱥᱮ᱾ ᱪᱮᱫ ᱮᱢ ᱢᱮᱛᱟᱭᱟ ᱱᱩᱭ, ᱟᱹᱰᱤ ᱨᱟᱹᱜᱤᱧ ᱵᱩᱡᱷᱟᱹᱣᱮᱫᱼᱟ᱾ ᱵᱟᱢ ᱴᱷᱤᱠᱟᱹᱧ ᱠᱟᱱᱟ, ᱩᱭᱦᱟᱹᱨ ᱢᱮᱥᱮ ᱤᱴᱟᱹᱦᱟᱹᱨᱤ ᱥᱯᱚᱴ᱾ ᱤᱴᱟᱹᱦᱟᱹᱨᱤ ᱥᱯᱚᱴ ᱨᱮ᱾ ᱦᱳᱭ, ᱦᱳᱭ᱾ ᱟᱹᱞᱤᱧ ᱞᱤᱧ ᱛᱟᱦᱮᱸ ᱠᱟᱱ ᱫᱚ᱾ ᱟᱹᱞᱤᱧ᱾ ᱯᱟᱱ ᱫᱚᱠᱟᱱ ᱴᱷᱮᱱ ᱱᱚᱢᱵᱚᱨ ᱞᱤᱧ ᱮᱢᱟᱫ ᱢᱮᱭᱟ᱾ ᱩᱭᱦᱟᱹᱨᱮᱜ ᱟᱢ? 5 ᱫᱤᱱ ᱜᱟᱱ ᱠᱚᱱᱴᱤᱱᱤᱭᱩ ᱵᱚᱱ ᱨᱚᱯᱚᱲ ᱮᱱᱟ ᱯᱷᱳᱱ ᱛᱮ, ᱦᱮᱞᱳ ᱦᱟᱭ, ᱥᱮᱛᱟᱜ ᱟᱹᱭᱩᱵ, ᱜᱩᱰ ᱢᱚᱨᱱᱤᱝ, ᱜᱩᱰ ᱱᱟᱭᱤᱴ, ᱵᱟᱢ ᱴᱷᱤᱠᱟᱹᱭᱮᱜᱼᱟ? I love you, I hate you, ᱛᱤᱱᱟᱹᱜ ᱰᱷᱮᱨᱤᱧ ᱢᱮᱥᱮᱡᱽ ᱠᱟᱜ ᱢᱮᱭᱟ, ᱟᱢ ᱦᱚᱸᱢ ᱢᱮᱥᱮᱡᱽ ᱠᱮᱜᱼᱟ, ᱵᱟᱢ ᱩᱭᱦᱟᱹᱨᱮᱜᱼᱟ? ᱥᱮ ᱱᱩᱭ ᱡᱚᱸᱫᱽᱨᱟ ᱠᱚᱲᱟ ᱦᱮᱱᱟᱭ ᱠᱷᱟᱹᱛᱤᱨ ᱟᱢ ᱫᱚ ᱵᱟᱝ ᱩᱭᱦᱟᱹᱨ ᱵᱟᱠᱷᱨᱟᱢ ᱵᱟᱦᱱᱟᱭᱮᱜᱼᱟ, ᱦᱮᱸ? ᱰᱷᱮᱱᱟ ᱠᱚᱨᱮᱧ ᱢᱮᱛᱟᱢ ᱠᱟᱱᱟ, ᱦᱮᱸ᱾ ᱡᱚᱸᱫᱽᱨᱟ ᱟᱞᱚᱢ ᱢᱮᱛᱟᱭᱟ᱾ ᱟᱢ ᱟᱹᱰᱤ ᱥᱟᱯᱷᱟᱧ ᱧᱮᱞᱮᱫ ᱢᱮᱜᱮ, ᱟᱹᱰᱤ ᱡᱳᱨ ᱥᱟᱯᱷᱟ ᱜᱮ᱾ ᱦᱮᱸ, ᱡᱚᱸᱫᱽᱨᱟ ᱵᱟᱹᱧ ᱢᱮᱛᱟᱭᱟ, ᱡᱚᱸᱫᱽᱨᱟ ᱵᱟᱹᱧ ᱢᱮᱛᱟᱭᱟ, ᱟᱫᱚ ᱥᱟᱯᱷᱟᱧ ᱢᱮᱛᱟᱭᱟ᱾ ᱩᱱᱤ ᱱᱩᱭ ᱪᱮᱫ ᱧᱮᱞᱛᱮ ᱟᱢ ᱱᱩᱭ ᱥᱟᱞᱟᱜ ᱮᱢ ᱨᱚᱯᱚᱲ ᱠᱟᱱᱟ ᱢᱟᱥᱮ? ᱦᱮᱸ? ᱤᱧ ᱥᱟᱞᱟᱜ ᱮᱢ ᱠᱟᱛᱷᱟᱜ ᱠᱟᱱ ᱛᱟᱦᱮᱸᱜᱼᱟ, ᱩᱱᱟᱹᱜ ᱡᱮ ᱟᱞᱟᱝ ᱞᱟᱝ ᱫᱩᱞᱟᱹᱲ ᱜᱚᱫ ᱞᱮᱭᱟ, I love you ᱠᱚᱢ ᱢᱮᱛᱟᱫᱤᱧᱟ, ᱱᱚᱣᱟ ᱫᱚ ᱪᱮᱫ ᱠᱷᱟᱹᱞᱤ ᱜᱮ? ᱤᱧ ᱢᱚᱴᱷᱮ ᱵᱟᱹᱧ ᱯᱟᱹᱛᱭᱟᱹᱜᱼᱟ᱾ ᱪᱮᱫ ᱵᱟᱢ ᱯᱟᱹᱛᱭᱟᱹᱜᱼᱟ? ᱤᱧ ᱢᱟ I love you ᱛᱤᱥᱮᱢ ᱢᱮᱛᱟᱫᱤᱧᱟ, ᱤᱧ ᱛᱤᱥᱤᱧ ᱢᱮᱛᱟᱫ ᱢᱮᱭᱟ, ᱤᱧ ᱢᱟ ᱯᱩᱨᱟᱹ ᱵᱟᱹᱧ ᱴᱷᱤᱠᱟᱹᱭᱟ᱾ ᱵᱟᱢ ᱩᱭᱦᱟᱹᱨᱮᱫ? ᱢᱮᱥᱮᱡᱽ ᱤᱧ ᱫᱮᱠᱷᱟᱣᱟᱭᱟ ᱦᱟᱸᱜ᱾ ᱠᱟᱛᱷᱟᱧ ᱫᱚ ᱟᱢᱤᱧ ᱞᱟᱹᱭ ᱠᱟᱜ ᱢᱮᱭᱟ ᱥᱮ? ᱦᱳᱭ᱾ ᱟᱫᱚ ᱟᱢ ᱪᱮᱫ ᱵᱟᱢ ᱯᱟᱹᱛᱭᱟᱹᱜ ᱠᱟᱱᱟ ᱠᱟᱛᱷᱟ? ᱱᱩᱭᱮ ᱵᱟᱲᱟᱭᱟ, ᱤᱧᱤᱧ ᱵᱟᱲᱟᱭᱟ, ᱟᱢ ᱦᱚᱸᱢ ᱵᱟᱲᱟᱭᱟ, ᱱᱤᱛᱚᱜ ᱩᱱᱤ ᱦᱮᱱᱟᱭ ᱛᱮ ᱵᱟᱝᱟᱢ ᱞᱟᱹᱭᱮᱜᱼᱟ᱾ ᱪᱮᱫ ᱱᱚᱣᱟ ᱫᱚ? ᱟᱯᱮ ᱠᱩᱲᱤ ᱡᱟᱹᱛᱤ ᱫᱚᱯᱮ ᱱᱚᱝᱠᱟᱱ ᱜᱮᱭᱟ ᱥᱮ ᱪᱮᱫ? ᱛᱮᱦᱮᱧ ᱢᱤᱫᱴᱟᱝ ᱠᱚᱲᱟ, ᱜᱟᱯᱟ ᱟᱨ ᱢᱤᱫᱴᱟᱝ ᱠᱚᱲᱟ, ᱥᱮ ᱪᱮᱫ? ᱦᱳᱭ᱾ ᱟᱪᱪᱷᱟ, ᱵᱟᱨᱭᱟ ᱯᱮᱭᱟ ᱞᱚᱵᱷᱚᱨ᱾ ᱦᱮᱸ᱾ ᱢᱤᱫᱴᱤᱡ ᱠᱟᱛᱷᱟᱧ ᱞᱟᱹᱭᱟᱢ ᱠᱟᱱᱟ, ᱦᱮᱸ᱾ ᱢᱚᱴᱷᱮ ᱟᱞᱚᱢ ᱞᱟᱹᱭᱟ ᱟᱞᱮ ᱠᱩᱲᱤ ᱦᱚᱯᱚᱱ ᱞᱮ ᱠᱷᱟᱨᱟᱯᱟ ᱢᱮᱱᱛᱮ᱾ ᱟᱯᱮ ᱫᱚ ᱟᱹᱰᱤ ᱯᱮ ᱵᱮᱥᱟ ᱵᱟᱥᱮ? ᱪᱮᱫ ᱵᱮᱥ? ᱟᱢ ᱤᱧᱮᱢ ᱞᱚᱵᱤᱧ ᱠᱟᱱ ᱛᱟᱦᱮᱸᱫ, ᱪᱮᱫᱟᱜ ᱮᱢ ᱵᱟᱹᱜᱤ ᱠᱤᱫᱤᱧᱟ? ᱤᱧ ᱪᱮᱫᱟᱜ ᱮᱢ ᱵᱟᱹᱜᱤ ᱠᱤᱫᱤᱧᱟ ᱞᱟᱹᱭ ᱢᱮ? ᱪᱮᱫᱟᱜ ᱤᱧ ᱵᱟᱹᱜᱤ ᱠᱮᱫ ᱢᱮᱭᱟ? ᱤᱧ ᱫᱚ ᱟᱢ ᱥᱟᱞᱟᱜ ᱜᱮ ᱵᱟᱹᱧ ᱨᱚᱯᱚᱲ ᱠᱟᱱ, ᱤᱧ ᱫᱚ ᱚᱠᱟᱨᱤᱧ ᱵᱟᱹᱜᱤ ᱠᱮᱫ ᱢᱮᱭᱟ? ᱵᱟᱢ ᱯᱟᱹᱛᱭᱟᱹᱜ ᱠᱟᱱᱟ ᱟᱢ, ᱱᱩᱭ ᱵᱟᱭ ᱜᱟᱱᱚᱜᱼᱟᱭ, ᱱᱩᱭ ᱯᱟᱹᱛᱭᱟᱹᱣ ᱜᱮ ᱵᱟᱭ ᱯᱟᱹᱛᱭᱟᱹᱜ ᱠᱟᱱᱟ᱾ ᱱᱩᱭ ᱠᱟᱛᱷᱟ ᱛᱟᱭᱚᱢ ᱛᱮᱞᱟᱝ ᱵᱩᱡᱟ᱾ ᱩᱱᱤ ᱠᱚᱲᱟ ᱞᱟᱝ ᱫᱷᱚᱢᱠᱟᱣᱮᱭᱟ, ᱩᱱᱤ ᱠᱚᱲᱟ ᱞᱟᱝ ᱯᱷᱟᱭᱤᱴᱮᱭᱟ᱾ ᱟᱪᱪᱷᱟ, ᱟᱯᱮ ᱚᱲᱟᱜ ᱚᱠᱟᱨᱮᱭᱟ? ᱟᱢ ᱪᱮᱫ ᱠᱷᱟᱹᱛᱤᱨ ᱱᱩᱭ ᱥᱟᱞᱟᱜ ᱮᱢ ᱠᱟᱛᱷᱟᱜ ᱠᱟᱱᱟ? ᱱᱩᱭ ᱫᱚ ᱤᱧᱤᱡ ᱞᱚᱵᱷᱚᱨ ᱠᱟᱱᱟᱭ, ᱵᱟᱲᱟᱭᱟᱢ ᱥᱮ ᱵᱟᱝ? ᱱᱩᱭ ᱥᱟᱞᱟᱜ ᱫᱚ ᱟᱞᱚᱢ ᱠᱟᱛᱷᱟᱜᱼᱟ᱾ ᱭᱟ, ᱵᱟᱝ ᱨᱮ, ᱱᱩᱭ ᱫᱚ ᱪᱮᱫ ᱠᱚᱭ ᱞᱟᱹᱭᱮᱜᱼᱟᱭ? ᱵᱟᱝ ᱵᱩᱡᱷᱟᱹᱜ ᱠᱟᱱ ᱛᱟᱭᱟ ᱠᱟᱛᱷᱟ᱾ ᱭᱟ, ᱱᱩᱭ ᱫᱚ ᱪᱮᱫ ᱯᱷᱚᱨᱮᱱ ᱠᱚᱛᱮ ᱨᱚᱲᱮᱜᱼᱟᱭ ᱥᱮ ᱪᱮᱫ? ᱩᱣᱟ, ᱩᱣᱟ, ᱩᱣᱟ᱾ ᱩᱣᱟ, ᱩ, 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 ᱤ, ᱩ, ᱟ, ᱩᱣᱟ, ᱟᱣᱟ, ᱩᱣᱟ, ᱟᱣ, ᱤ, ᱟᱣ᱾ ᱮ, ᱦᱟᱯᱮ, ᱛᱷᱤᱨᱚᱜ ᱢᱮ, ᱛᱷᱤᱨᱚᱜ ᱢᱮ, ᱛᱷᱤᱨᱚᱜ ᱢᱮ, ᱛᱷᱤᱨᱚᱜ ᱢᱮ᱾ ᱛᱷᱤᱨᱚᱜ ᱢᱮ᱾ ᱮ, ᱪᱮᱫ ᱠᱚᱛᱮ ᱨᱚᱲᱮᱭᱟ, ᱤᱧ ᱵᱟᱹᱧ ᱵᱩᱡᱷᱟᱹᱣ ᱫᱟ᱾ ᱤᱧ ᱦᱚᱸ ᱵᱟᱝ ᱵᱩᱡᱷᱟᱹᱣ ᱫᱟ᱾ ᱪᱮᱫ ᱵᱷᱟᱥᱟ ᱛᱮ ᱨᱚᱲᱮᱫᱼᱟᱭ ᱱᱩᱭ ᱫᱚ? ᱪᱮᱫ ᱵᱷᱟᱥᱟ ᱛᱮ ᱦᱚᱸ ᱵᱟᱭ ᱨᱚᱲᱮᱫᱼᱟ᱾ ᱟᱫᱚ? ᱩᱱᱤ ᱫᱚ ᱠᱚᱸᱫᱟ ᱜᱮᱭᱟ, ᱵᱟᱭ ᱨᱚᱲ ᱫᱟᱲᱮᱭᱟᱜᱼᱟ᱾ ᱠᱚᱸᱫᱟ ᱜᱮᱭᱟ? ᱮ, ᱠᱚᱸᱫᱟ ᱜᱮᱭᱟ? ᱠᱚᱸᱫᱟ᱾ ᱢᱟᱱᱮ ᱨᱚᱲ ᱫᱚ ᱵᱟᱭ ᱨᱚᱲ ᱫᱟᱲᱮᱭᱟᱜᱼᱟ? ᱟᱵᱚ ᱞᱮᱠᱟ ᱫᱚ ᱵᱟᱭ ᱨᱚᱲ ᱫᱟᱲᱮᱭᱟᱜᱼᱟ? ᱵᱟᱝᱟ᱾ ᱭᱟ, ᱟᱞᱮ ᱠᱚᱞᱮ ᱨᱚᱲᱮᱫᱼᱟ, ᱤᱧ ᱵᱟᱝ ᱠᱩᱥᱤ ᱠᱟᱛᱮ ᱱᱩᱭ ᱠᱚᱸᱫᱟ ᱜᱮᱭᱟ, ᱵᱟᱭ ᱨᱚᱲ ᱫᱟᱲᱮᱭᱟᱜᱼᱟ, ᱱᱩᱭᱮᱢ ᱠᱩᱥᱤᱭᱟᱭ ᱠᱟᱱᱟ᱾ ᱪᱮᱫ ᱤᱧ ᱞᱟᱹᱭᱟ ᱟᱢᱟ ᱢᱟᱥᱮ? ᱟᱣ, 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 ᱟᱣ᱾ ᱱᱩᱭ ᱴᱷᱮᱡ ᱜᱮᱢ ᱡᱟᱶᱟᱭᱚᱜᱼᱟ? ᱱᱩᱭ ᱠᱚᱸᱫᱟ ᱴᱷᱮᱡ? ᱦᱳᱭ᱾ ᱤᱥ, ᱟᱢ ᱫᱚ ᱪᱮᱫ ᱤᱧ ᱞᱟᱹᱭᱟᱢᱟ, ᱦᱚᱲ ᱫᱚ ᱵᱟᱝ ᱡᱩᱴᱟᱹᱜ᱾ ᱤᱧ ᱫᱚ ᱪᱮᱫ ᱵᱟᱢ ᱠᱩᱥᱤᱭᱟᱫᱤᱧᱟ? ᱪᱮᱫᱟᱜ, ᱤᱧ ᱡᱟᱦᱟᱸ ᱨᱤᱧ ᱠᱩᱥᱤᱭᱟᱜᱼᱟ ᱚᱸᱰᱮ ᱥᱮ ᱠᱷᱟᱹᱞᱤ? ᱳᱦᱳᱧ ᱵᱩᱡᱷᱟᱹᱣ ᱠᱮᱜᱼᱟ᱾ ᱱᱩᱭ ᱫᱚ ᱢᱟᱞᱫᱟᱨ ᱵᱟᱹᱴᱤᱭᱟ, ᱯᱩᱭᱥᱟᱹ ᱢᱮᱱᱟᱜ ᱛᱟᱭᱟ᱾ ᱟᱣ, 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 ᱟᱣ᱾ ᱯᱩᱭᱥᱟᱹ ᱢᱮᱱᱟᱜ ᱛᱟᱢᱟ ᱥᱮ? ᱟᱣ, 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 ᱟᱣ᱾ ᱟᱪᱪᱷᱟ, ᱟᱪᱪᱷᱟ᱾ ᱚᱱᱟ ᱠᱷᱟᱹᱛᱤᱨ, ᱯᱩᱭᱥᱟᱹ ᱠᱷᱟᱹᱛᱤᱨ, ᱚᱱᱟ ᱠᱷᱟᱹᱛᱤᱨ ᱡᱟᱦᱟᱸ ᱞᱮᱠᱟᱱᱤᱡ ᱜᱮᱢ ᱵᱟᱪᱷᱟᱣ ᱠᱟᱣᱱᱟ ᱵᱟᱝ? ᱤᱧ ᱫᱚ ᱯᱩᱭᱥᱟᱹ ᱵᱟᱹᱱᱩᱜ ᱛᱮ ᱯᱚᱥᱲᱟ ᱢᱚᱱᱮᱧ ᱠᱟᱱᱟ᱾ ᱭᱟ, ᱫᱤᱱ ᱡᱩᱫᱤ ᱚᱱᱟ ᱚᱢᱚᱨᱫᱟ ᱥᱮᱱ ᱠᱟᱹᱢᱤᱧ ᱥᱮᱱᱚᱜᱼᱟ, ᱛᱚᱵᱮ ᱫᱤᱱ ᱜᱮ 300 ᱴᱟᱠᱟ᱾ ᱪᱮᱫ ᱱᱩᱭ ᱫᱚ ᱪᱮᱫ ᱯᱩᱭᱥᱟᱹ, ᱤᱧ ᱯᱩᱭᱥᱟᱹ ᱛᱤᱧ ᱛᱚᱯᱟᱢ ᱢᱮᱭᱟ᱾ ᱫᱤᱱ ᱜᱮ, ᱥᱤᱛᱩᱝ ᱫᱤᱱ ᱪᱮᱫ, ᱨᱟᱵᱟᱝ ᱫᱤᱱ ᱪᱮᱫ, ᱫᱟᱜ ᱫᱤᱱ ᱪᱮᱫ, ᱫᱤᱱ ᱜᱮ ᱠᱟᱹᱢᱤ ᱪᱟᱹᱞᱩ ᱟᱠᱟᱱᱟ᱾ ᱚᱠᱟ ᱞᱮᱠᱟ ᱢᱚᱱᱮᱧ ᱠᱟᱱᱟ? ᱧᱮᱞᱚᱜ ᱠᱟᱱ ᱜᱮ ᱛᱤᱱ ᱡᱳᱨᱮᱢ ᱠᱟᱹᱢᱤᱭᱟ ᱟᱢ᱾ ᱚᱠᱟ ᱞᱮᱠᱟ ᱠᱟᱹᱢᱤ? ᱟᱨ ᱟᱢᱤᱧ ᱢᱮᱱ ᱩᱛᱟᱹᱨᱟᱢ ᱠᱟᱱᱟ ᱠᱚᱸᱫᱟ᱾ ᱛᱮᱦᱮᱧ ᱠᱷᱚᱱ ᱤᱧ ᱥᱟᱞᱟᱜ ᱟᱞᱚᱢ ᱠᱟᱛᱷᱟᱜᱼᱟ᱾ ᱟᱨ ᱵᱟᱠᱷᱟᱡ ᱫᱚᱧ ᱛᱷᱟᱯᱟ ᱩᱛᱟᱹᱨ ᱢᱮᱭᱟ᱾ ᱟᱵᱮ, ᱟᱢ ᱫᱚ ᱵᱟᱝ᱾ ᱛᱷᱟᱯᱟ ᱩᱛᱟᱹᱨ ᱢᱮᱭᱟ᱾ ᱛᱟᱯᱟᱢᱟ? ᱛᱟᱯᱟᱢ ᱥᱟᱱᱟᱭᱮᱫ ᱠᱟᱱᱟ? ᱛᱟᱯᱟᱢ ᱟᱞᱟᱝ? ᱦᱳᱭ᱾ ᱦᱮᱸ? ᱦᱳᱭ᱾ ᱪᱮᱫ ᱫᱷᱚᱢᱠᱟᱭ ᱞᱤᱧᱟᱢ? ᱫᱟᱲᱮᱭᱟᱜᱼᱟ, ᱢᱟᱱᱮ ᱵᱟᱨ ᱦᱚᱲ ᱦᱮᱱᱟᱜ ᱞᱤᱧᱟ᱾ ᱫᱟᱲᱮᱭᱟᱜ ᱟᱢ ᱛᱚ? ᱦᱮᱸ? ᱪᱮᱫ ᱮᱢ ᱢᱮᱱᱟ? ᱱᱩᱭ ᱫᱚ ᱫᱟᱞ ᱜᱚᱡᱮᱭᱟ ᱞᱤᱧ᱾ ᱦᱮᱸ᱾ ᱪᱤᱠᱟᱹᱭᱮᱱᱟ? ᱟᱞᱚᱵᱤᱱ ᱞᱟᱜᱟᱜᱼᱟ, ᱵᱟᱝᱠᱷᱟᱱ ᱟᱹᱰᱤ ᱡᱳᱨ ᱦᱟᱸᱜ ᱵᱤᱱ ᱯᱚᱥᱛᱟᱜ ᱞᱟᱹᱜᱤᱫ᱾ ᱱᱩᱭ ᱠᱚᱸᱫᱟ ᱨᱚᱲ ᱦᱚᱸ ᱵᱟᱢ ᱵᱟᱲᱟᱭᱟ, ᱱᱟᱰᱮᱢ ᱦᱮᱡ ᱟᱠᱟᱱᱟ, ᱤᱧᱤᱡ ᱞᱚᱵᱷᱚᱨᱮᱢ ᱪᱷᱟᱲᱟᱣ ᱤᱫᱤᱭᱮ ᱠᱟᱱᱟ ᱵᱟ? ᱟᱢ ᱢᱚᱴᱷᱮ ᱟᱞᱚᱢ ᱢᱮᱛᱟᱭᱟ ᱠᱚᱸᱫᱟ᱾ ᱵᱟᱹᱧ ᱢᱮᱛᱟᱭᱟ, ᱠᱚᱸᱫᱟ ᱠᱟᱱᱟᱭ, ᱠᱚᱸᱫᱟ ᱪᱮᱫ ᱵᱟᱹᱧ ᱢᱮᱛᱟᱭᱟ? ᱠᱚᱸᱫᱟ ᱮᱱᱟ ᱫᱚ ᱠᱚᱸᱫᱟᱢ ᱢᱮᱛᱟᱭᱟ᱾ ᱟᱫᱚ ᱪᱮᱫ ᱴᱷᱟᱹᱢᱩᱡ ᱤᱧ ᱢᱮᱛᱟᱭᱟ? ᱦᱮᱸ? ᱠᱚᱸᱫᱟ ᱵᱟᱹᱧ ᱢᱮᱛᱟᱭᱟ, ᱡᱷᱚᱛᱚᱱᱟᱜ ᱤᱧ ᱢᱮᱛᱟᱭᱟ᱾ ᱢᱟᱥᱮ ᱢᱮᱛᱟᱭ ᱢᱮ᱾ ᱪᱮᱫ ᱮᱢ ᱞᱟᱹᱭ? ᱛᱚᱸᱫᱟ, ᱛᱚᱸᱫᱟ᱾ ᱤᱭᱟᱹ ᱫᱟᱫᱟ, ᱤᱭᱟᱹ ᱫᱟᱫᱟ, ᱤᱭᱟᱹ᱾ ᱤᱭᱟᱹ ᱫᱟᱫᱟ᱾ ᱤᱭᱟᱹ, ᱤᱭᱟᱹ, ᱚᱠᱟᱭᱮᱱᱟᱭ? ᱫᱟᱹᱲ ᱠᱮᱜᱼᱟᱭ ᱵᱟ? ᱦᱮᱸ? ᱫᱟᱹᱲ ᱠᱮᱜᱼᱟᱭ ᱵᱟ? ᱦᱮᱸ, ᱦᱮᱸ᱾ ᱪᱮᱞᱮ, ᱪᱮᱞᱮ? ᱫᱟᱹᱲ ᱠᱮᱜᱼᱟᱭ, ᱧᱮᱞᱮ ᱛᱟᱢ ᱩᱱᱤ ᱠᱚᱸᱫᱟ ᱦᱤᱨᱳ ᱛᱟᱢᱮ ᱫᱟᱹᱲ ᱠᱮᱜᱼᱟ᱾ ᱚᱠᱟ ᱞᱮᱠᱟᱢ ᱵᱩᱡᱷᱟᱹᱣ? ᱩᱱᱤ ᱯᱩᱨᱟᱹ ᱢᱟᱹᱭᱪᱟᱹ ᱜᱮᱭᱟᱭ᱾ ᱵᱚᱛᱚᱨ ᱛᱮᱭ ᱫᱟᱹᱲ ᱠᱮᱜᱼᱟᱭ, ᱩᱱᱤ ᱫᱟᱲᱮᱭᱟᱜᱼᱟᱭ ᱟᱹᱞᱤᱧ ᱪᱷᱟᱲᱟ᱾ ᱛᱚᱵᱮ? ᱩᱱᱟᱹᱜ ᱵᱚᱛᱚᱨ ᱛᱮᱫᱚ ᱵᱟᱭ ᱫᱟᱹᱲ ᱠᱮᱜᱼᱟ᱾ ᱟᱫᱚ ᱪᱮᱫ ᱛᱮᱭ ᱫᱟᱹᱲ ᱠᱮᱜᱼᱟ? ᱟᱯᱮ ᱥᱮ ᱨᱩᱣᱟᱹᱲ ᱦᱮᱡ ᱦᱚᱪᱚᱭ ᱵᱤᱱ, ᱦᱤᱡᱩᱜ ᱠᱟᱱ ᱜᱮᱭᱟ ᱯᱟᱞᱮ᱾ ᱩᱱᱤ ᱟᱨ ᱵᱟᱭ ᱦᱤᱡᱩᱜᱼᱟ᱾ ᱩᱱᱤ ᱵᱚᱛᱚᱨ ᱛᱮ ᱫᱟᱹᱲ ᱠᱮᱜᱼᱟᱭ᱾ ᱵᱚᱛᱚᱨ ᱠᱚᱫᱚ ᱵᱟᱝᱟ, ᱟᱯᱮ ᱦᱚᱸ ᱧᱮᱞ ᱧᱚᱜ ᱵᱤᱱ᱾ ᱚᱠᱟ ᱞᱮᱠᱟᱢ ᱢᱚᱱᱮᱭᱮᱫ ᱞᱤᱧᱟ? ᱦᱮᱡ ᱦᱚᱪᱚᱱᱚᱜ ᱢᱮᱥᱮ᱾ ᱦᱳᱭ᱾ ᱟᱹᱞᱤᱧ ᱪᱮᱫ ᱵᱟᱹᱞᱤᱧ ᱫᱟᱲᱮᱭᱟᱜᱼᱟ? ᱟᱨᱦᱚᱸ ᱞᱤᱧ ᱫᱟᱲᱮᱭᱟᱜᱼᱟ᱾ ᱥᱮ ᱵᱟᱝ? ᱦᱳᱭ᱾ ᱛᱚᱵᱮ ᱦᱟᱯᱮ, ᱛᱤᱱᱨᱮ ᱦᱤᱡᱩᱜ ᱠᱟᱱᱟ? ᱫᱩᱲᱩᱵ ᱛᱟᱞᱟᱝ ᱢᱮ᱾ ᱞᱟᱝ ᱧᱮᱞ ᱞᱮᱜᱮ᱾ ᱪᱮᱞᱮ, ᱱᱤᱛᱮᱢ ᱵᱩᱡᱷᱟᱹᱣ ᱠᱮᱜᱼᱟ ᱛᱚ? ᱦᱮᱸ, ᱵᱟᱝ ᱠᱷᱟᱹᱛᱤᱨ ᱟᱹᱞᱤᱧ ᱛᱤᱱᱟᱹᱜ ᱰᱮᱧᱡᱟᱨ ᱦᱚᱲ ᱠᱟᱱᱟᱞᱤᱧ ᱵᱟᱢ ᱵᱟᱲᱟᱭᱟ᱾ ᱚᱱᱫᱟᱢ ᱫᱩᱞᱟᱹᱲᱮ ᱠᱟᱱᱟ ᱵᱟ? ᱚᱱᱫᱟᱢ ᱫᱩᱞᱟᱹᱲᱮ ᱠᱟᱱᱟ᱾ ᱦᱚᱲ ᱵᱟᱝ ᱡᱩᱴᱟᱹᱢ ᱠᱟᱱᱟ, ᱠᱚᱸᱫᱟᱢ ᱫᱩᱞᱟᱹᱲᱮ ᱠᱟᱱᱟ᱾ ᱦᱚᱲ ᱵᱟᱝ ᱡᱩᱴᱟᱹᱧ ᱠᱟᱱᱟ, ᱠᱚᱸᱫᱟᱧ ᱫᱩᱞᱟᱹᱲᱮ ᱠᱟᱱᱟ᱾ ᱫᱮᱠᱷᱚ, ᱩᱱᱤ ᱠᱚᱸᱫᱟ ᱵᱤᱱ ᱫᱟᱞ ᱟᱠᱟᱫᱮᱭᱟ᱾ ᱦᱮᱸ᱾ ᱵᱷᱟᱹᱜᱤ ᱵᱟᱹᱵᱤᱱ ᱠᱟᱹᱢᱤ ᱞᱮᱫᱟ ᱚᱱᱟ ᱫᱚ᱾ ᱪᱮᱫ ᱵᱷᱟᱹᱜᱤ ᱵᱟᱹᱞᱤᱧ ᱠᱟᱹᱢᱤ ᱞᱮᱜᱼᱟ? ᱠᱚᱸᱫᱟ ᱵᱟᱹᱞᱤᱧ ᱫᱟᱞᱮ ᱠᱷᱟᱱ ᱚᱠᱚᱭ ᱞᱤᱧ ᱫᱟᱞᱮᱭᱟ? ᱦᱮᱸ, ᱩᱱᱤ ᱟᱹᱞᱤᱧ ᱥᱟᱞᱟᱜ ᱮ ᱯᱷᱩᱴᱟᱹᱱᱤᱜᱼᱟᱭ, ᱟᱹᱞᱤᱧ ᱥᱟᱞᱟᱜ ᱮ ᱛᱟᱯᱟᱢ ᱠᱟᱱᱟ, ᱩᱱᱤ ᱞᱤᱧ ᱵᱟᱹᱜᱤᱭᱟᱭᱟ? ᱦᱮᱸ? ᱚ, ᱩᱱᱤ ᱠᱚᱸᱫᱟ ᱟᱹᱵᱤᱱ ᱥᱟᱞᱟᱜ ᱯᱷᱩᱴᱟᱹᱱᱤ ᱠᱮᱫ ᱛᱮ ᱩᱱᱤ ᱵᱤᱱ ᱫᱟᱞ ᱠᱮᱫᱮᱭᱟ᱾ ᱦᱮᱸ᱾ ᱛᱚᱵᱮ ᱢᱤᱫᱴᱟᱝ ᱡᱩᱫᱤ ᱠᱟᱬᱟ ᱛᱟᱱᱟᱜ ᱦᱩᱭ ᱞᱮᱱ ᱠᱷᱟᱱ? ᱩᱱᱤ ᱢᱟᱵᱤᱱ ᱫᱟᱞ ᱜᱚᱡ ᱠᱮᱫᱮᱭᱟ, ᱩᱱᱤ ᱢᱟ ᱵᱟᱭ ᱧᱮᱧᱟᱢᱟ᱾ ᱛᱚ ᱵᱟᱹᱞᱤᱧ ᱫᱟᱞᱮᱭᱟ, ᱠᱟᱬᱟ ᱪᱮᱫ ᱪᱷᱚᱴᱟ ᱪᱮᱫ ᱡᱷᱚᱛᱚ ᱞᱤᱧ ᱫᱟᱞ ᱠᱚᱣᱟ᱾ ᱪᱮᱫ ᱠᱷᱟᱹᱛᱤᱨ ᱟᱹᱞᱤᱧ ᱥᱟᱞᱟᱜ ᱠᱚ ᱛᱟᱯᱟᱢᱟ? ᱛᱟᱯᱚᱨᱮ ᱟᱨ ᱢᱤᱫᱴᱟᱝ ᱠᱟᱛᱷᱟ ᱦᱩᱭᱩᱜ ᱠᱟᱱᱟ, ᱟᱢ ᱤᱧᱤᱡ ᱞᱚᱵᱚᱨ ᱠᱟᱱᱟᱢ, ᱟᱞᱟᱝ ᱞᱟᱝ ᱫᱩᱞᱟᱹᱲᱮᱫ ᱛᱟᱦᱮᱸᱜᱼᱟ, ᱩᱱᱤ ᱠᱷᱟᱹᱛᱤᱨ ᱟᱢ ᱤᱧᱮᱢ ᱵᱟᱹᱜᱤ ᱠᱤᱫᱤᱧᱟ, ᱩᱱᱤ ᱴᱷᱮᱡ ᱴᱟᱠᱟ ᱢᱮᱱᱟᱜ ᱠᱷᱟᱹᱛᱤᱨ᱾ ᱩᱱᱤ ᱠᱚᱸᱫᱟᱭᱮᱱᱮ, ᱠᱟᱬᱟᱭᱮᱱᱮ, ᱪᱮᱴᱨᱟᱭᱮᱱᱮ, ᱪᱤᱠᱟᱹᱭᱮᱱᱟᱭ, ᱵᱟᱹᱧ ᱵᱟᱹᱜᱤᱭᱟᱭᱟ᱾ ᱦᱮᱸ? ᱟᱢ ᱫᱚ ᱤᱧᱤᱡ ᱠᱟᱱᱟᱢ, ᱩᱭᱦᱟᱹᱨ ᱫᱚᱦᱚ ᱠᱟᱜ ᱢᱮ᱾ ᱤᱧ ᱫᱚ ᱟᱢᱤᱡ ᱫᱚᱧ ᱵᱟᱝ ᱠᱟᱱᱟ, ᱤᱧ ᱫᱚ ᱠᱚᱸᱫᱟᱭᱤᱡ ᱠᱟᱹᱱᱟᱹᱧ᱾ ᱠᱚᱸᱫᱟᱭᱤᱡ ᱠᱟᱱᱟ? ᱦᱳᱭ᱾ ᱤᱧᱤᱡ ᱫᱚ ᱵᱟᱝ ᱠᱟᱱᱟ? ᱵᱟᱝᱟ᱾ ᱦᱮᱸ? ᱵᱟᱝᱟ᱾ ᱵᱟᱭ ᱠᱩᱥᱤᱜ ᱠᱟᱱ ᱜᱮᱭᱟ᱾ ᱟᱯᱮ ᱥᱮ ᱚᱠᱟ ᱞᱮᱠᱟ ᱟᱢ ᱠᱚᱸᱫᱟ ᱴᱷᱮᱱᱮᱢ ᱡᱟᱶᱟᱭᱚᱜᱼᱟ, ᱚᱠᱟ ᱞᱮᱠᱟ ᱵᱤᱱ ᱛᱟᱦᱮᱱᱟ, ᱤᱧᱤᱧ ᱧᱮᱞ ᱵᱤᱱᱟ᱾ ᱩᱱᱤ, ᱚᱠᱟ ᱞᱮᱠᱟ ᱠᱚ ᱛᱟᱦᱮᱱᱟ, ᱩᱱᱤ ᱢᱟ ᱚᱱᱠᱟ ᱵᱚᱛᱚᱨ ᱛᱮ ᱫᱟᱹᱲ ᱠᱮᱜᱼᱟᱭ, ᱩᱱᱤ ᱫᱚ ᱪᱮᱫ? ᱟᱨ ᱟᱢ ᱫᱚ ᱫᱩᱞᱟᱹᱲ ᱩᱱᱤ ᱫᱚ ᱢᱮᱭᱟ᱾ ᱵᱚᱛᱚᱨ ᱛᱮᱫᱚ ᱵᱟᱭ ᱫᱟᱹᱲ ᱠᱟᱜᱼᱟ᱾ ᱟᱫᱚ? ᱩᱱᱤ ᱵᱚᱛᱚᱨ ᱛᱮ ᱵᱟᱭ ᱫᱟᱹᱲ ᱠᱟᱱᱟ᱾ ᱟᱢ ᱫᱚᱢ ᱵᱟᱲᱟᱭᱟ ᱵᱮᱥ ᱴᱷᱤᱠ? ᱤᱧ ᱵᱮᱥ ᱴᱷᱤᱠ ᱤᱧ ᱵᱟᱲᱟᱭᱟ᱾ ᱩᱱᱤᱭᱟᱜ ᱠᱟᱛᱷᱟᱢ ᱵᱟᱲᱟᱭᱟ? ᱩᱱᱤᱭᱟᱜ ᱠᱟᱛᱷᱟ ᱤᱧ ᱵᱟᱹᱧ ᱵᱟᱲᱟᱭᱟ᱾ ᱟᱫᱚ? ᱩᱱᱤ ᱥᱟᱞᱟᱜ ᱯᱟᱨᱮ ᱤᱧᱤᱧ ᱨᱚᱯᱚᱲ ᱠᱟᱱᱟ, ᱟᱡ ᱥᱟᱞᱟᱜ ᱤᱧ ᱚᱠᱟ ᱞᱮᱠᱟᱱᱟᱭ ᱟᱢᱮᱢ ᱵᱟᱲᱟᱭᱟ? ᱚᱠᱟ ᱞᱮᱠᱟᱱᱟᱭ ᱵᱟᱹᱧ ᱵᱟᱲᱟᱭᱟ ᱤᱧ᱾ ᱵᱚᱛᱚᱨ ᱛᱮ ᱟᱫᱚ ᱴᱟᱴᱠᱟ ᱜᱮ ᱞᱟᱡ ᱦᱟᱹᱥᱩ ᱠᱮᱫᱮᱭᱟ, ᱤᱡ ᱡᱚᱝᱮ ᱪᱟᱞᱟᱣ ᱮᱱᱟ᱾ ᱤᱡ ᱡᱚᱝᱮ ᱥᱮᱱ ᱠᱟᱱᱟ ᱥᱮ ᱚᱠᱟ ᱥᱮᱱᱮ ᱥᱮᱱ ᱠᱟᱱᱟ? ᱚᱱᱟ ᱫᱚ ᱟᱨ ᱠᱟᱹᱴᱤᱡ ᱞᱮᱱᱠᱷᱟᱱᱮᱢ ᱵᱟᱲᱟᱭ ᱫᱟᱲᱮᱭᱟᱜᱼᱟ᱾ ᱟᱨ ᱠᱟᱹᱡ ᱞᱮᱠᱷᱟᱱ ᱟᱨᱦᱚᱸᱭ ᱦᱤᱡᱩᱜᱼᱟ᱾ ᱟᱨᱦᱚᱸᱭ ᱦᱤᱡᱩᱜᱼᱟ᱾ ᱟᱨᱦᱚᱸᱭ ᱦᱤᱡᱩᱜᱼᱟ, ᱦᱮᱡ ᱞᱮᱱᱠᱷᱟᱱ ᱟᱨᱦᱚᱸ ᱞᱟᱝ ᱯᱷᱟᱭᱤᱴᱮᱭᱟ᱾ ᱛᱮᱦᱮᱧ ᱫᱚ ᱩᱱᱤ ᱫᱚ ᱫᱟᱞ ᱫᱟᱞ ᱛᱮᱞᱟᱝ ᱫᱟᱞ ᱜᱚᱡᱮᱭᱟ, ᱥᱮ ᱵᱟᱝᱟ? ᱦᱳᱭ᱾ ᱦᱚᱸ᱾ ᱩᱱᱤ ᱫᱚ ᱠᱚᱸᱫᱟᱭᱮᱱᱟ ᱢᱮᱱᱛᱮ ᱩᱱ ᱡᱳᱨ ᱵᱤᱱ ᱫᱟᱞᱮᱭᱟ? ᱟᱫᱚ? ᱟᱢ ᱠᱟᱱᱟ ᱡᱩᱫᱤᱢ ᱠᱚᱸᱫᱟ ᱞᱮᱱᱠᱷᱟᱱ? ᱤᱧ? ᱦᱳᱭ᱾ ᱤᱧᱤᱧ ᱠᱚᱸᱫᱟ ᱠᱚᱜ ᱠᱷᱟᱱ? ᱠᱚᱸᱫᱟ ᱞᱮᱱᱠᱷᱟᱱᱮᱢ, ᱟᱢ ᱦᱚᱸ ᱱᱚᱝᱠᱟ ᱡᱩᱫᱤ ᱠᱚ ᱫᱟᱞ ᱠᱮᱢᱟ? ᱦᱚᱸ᱾ ᱛᱚᱵᱮ? ᱪᱮᱫ ᱞᱮᱠᱟᱢ ᱵᱩᱡᱷᱟᱹᱣ ᱠᱮᱭᱟ? ᱛᱚᱵᱮ ᱫᱚ ᱚᱱᱟ ᱫᱚ ᱛᱟᱭᱚᱢ ᱠᱟᱛᱷᱟ, ᱚᱱᱟ ᱫᱚ ᱵᱟᱹᱧ ᱠᱚᱸᱫᱟ ᱟᱠᱟᱱᱟ, ᱱᱤᱛ ᱵᱟᱹᱧ ᱞᱟᱹᱭ ᱫᱟᱲᱮᱭᱟᱜᱼᱟ ᱪᱮᱫ ᱪᱤᱠᱟᱹ ᱠᱚᱜᱼᱟ᱾ ᱡᱩᱫᱤ ᱩᱱᱤ ᱠᱚᱸᱫᱟ ᱟᱠᱟᱱᱟ, ᱩᱱᱟᱹᱜ ᱡᱩᱫᱤ ᱟᱢ ᱫᱟᱭᱟᱢ ᱵᱩᱡᱷᱟᱹᱣᱮᱫᱼᱟ, ᱦᱮᱸ? ᱟᱢ ᱫᱚ ᱪᱮᱫᱟᱜ ᱩᱱᱤ ᱫᱚᱢ ᱫᱩᱞᱟᱹᱲ ᱠᱮᱫᱮᱭᱟ, ᱤᱧ ᱵᱟᱢ ᱫᱩᱞᱟᱹᱲᱤᱧ ᱠᱟᱱᱟ, ᱛᱚᱵᱮ ᱵᱟᱹᱞᱤᱧ ᱫᱟᱞᱮᱭᱟ᱾ ᱚᱱᱟ ᱢᱟ ᱟᱢ ᱢᱟ ᱵᱟᱢ ᱵᱩᱡᱷᱟᱹᱣ ᱫᱟᱲᱮᱭᱟᱜ ᱠᱟᱱ᱾ ᱟᱢᱮᱢ ᱠᱚᱸᱫᱟ ᱞᱮᱱᱠᱷᱟᱱ ᱥᱮ ᱟᱢᱮᱢ ᱵᱟᱲᱟᱭ ᱠᱮᱭᱟ ᱦᱩᱱᱟᱹᱝ ᱪᱮᱫ ᱞᱮᱠᱟ ᱢᱮᱱᱛᱮ, ᱵᱩᱡᱷᱟᱹᱣ? ᱟᱨ ᱦᱮᱡ ᱞᱮᱱ ᱜᱮ, ᱟᱢ ᱦᱮᱡ ᱞᱮᱱ ᱜᱮ ᱟᱨᱦᱚᱸ ᱞᱟᱝ ᱯᱷᱟᱭᱤᱴᱮᱭᱟ᱾ ᱦᱳᱭ᱾ ᱚᱠᱟ ᱞᱮᱠᱟᱭ ᱢᱚᱱᱮᱭᱮᱫ ᱞᱤᱧᱟ, ᱦᱮᱸ? ᱦᱮᱸ᱾ ᱭᱟ, ᱦᱟᱹᱱᱤᱭᱟ, ᱦᱟᱹᱱᱤᱭᱟ, ᱴᱟᱺᱜᱤᱭᱟ, ᱠᱚᱸᱫᱟ ᱠᱩᱸᱫᱤ, ᱴᱮᱨᱟ ᱴᱮᱨᱤ, ᱪᱷᱚᱴᱟ ᱪᱷᱩᱴᱤ, ᱠᱟᱬᱟ ᱠᱟᱹᱬᱤ, ᱵᱟᱝᱨᱟ ᱵᱟᱝᱨᱤ ᱟᱨ ᱪᱟᱢᱴᱟ ᱪᱟᱢᱴᱤ, ᱱᱚᱝᱠᱟᱱ ᱨᱩᱯ ᱠᱚᱲᱟ ᱠᱩᱲᱤ ᱫᱚ ᱟᱹᱰᱤ ᱜᱟᱱ ᱜᱮ ᱢᱮᱱᱟᱜ ᱠᱚᱣᱟ ᱟᱵᱚ ᱫᱷᱟᱹᱨᱛᱤ ᱯᱩᱨᱤ ᱨᱮ᱾ ᱪᱟᱸᱫᱚ ᱵᱚᱸᱜᱟ ᱡᱟᱦᱟᱸ ᱞᱮᱠᱟᱭ ᱜᱚᱲᱦᱚᱱ ᱠᱟᱜ ᱵᱚᱱᱟᱭ, ᱚᱱᱠᱟ ᱜᱮᱵᱚᱱ ᱵᱮᱱᱟᱣ ᱟᱠᱟᱱᱟ᱾ ᱠᱚᱸᱫᱟ ᱠᱚᱲᱟ ᱠᱚᱸᱫᱟᱢ ᱢᱮᱛᱟᱭ ᱠᱷᱟᱱᱮ ᱟᱹᱲᱤᱥᱚᱜᱼᱟᱭ, ᱴᱤᱨᱤ ᱠᱩᱲᱤ ᱴᱤᱨᱤᱢ ᱢᱮᱛᱟᱭ ᱠᱷᱟᱱᱮ ᱟᱹᱲᱤᱥᱚᱜᱼᱟᱭ, ᱠᱟᱞᱟ ᱠᱚᱲᱟ ᱠᱟᱞᱟᱢ ᱢᱮᱛᱟᱭ ᱠᱷᱟᱱᱮ ᱟᱹᱲᱤᱥᱚᱜᱼᱟᱭ, ᱟᱨ ᱪᱟᱢᱴᱤ ᱠᱩᱲᱤ ᱪᱟᱢᱴᱤᱢ ᱢᱮᱛᱟᱭ ᱠᱷᱟᱱᱮ ᱟᱹᱲᱤᱥᱚᱜᱼᱟᱭ᱾ ᱚᱱᱟᱛᱮ ᱱᱚᱝᱠᱟᱱ ᱦᱚᱲ ᱠᱚ ᱟᱹᱲᱤᱥ ᱦᱚᱪᱚ ᱟᱨ ᱵᱟᱝ ᱚᱯᱚᱢᱟᱱ ᱫᱚ ᱵᱟᱭ ᱴᱷᱤᱠ ᱠᱟᱱᱟ, ᱪᱮᱫᱟᱜ ᱥᱮ ᱢᱟᱹᱱᱢᱤ ᱡᱤᱣᱤ ᱫᱚ ᱡᱷᱚᱛᱚ ᱢᱟᱹᱱᱢᱤ ᱛᱩᱞᱩᱡ ᱥᱚᱢᱟᱱ ᱜᱮᱭᱟ᱾